ᱞᱟᱭᱤᱵᱷ ᱥᱴᱨᱤᱢ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧ ᱫᱚ ᱪᱷᱟᱹᱴ ᱯᱚᱨᱚᱵᱽ ᱨᱮᱭᱟᱜ ᱫᱚᱥᱟᱨ ᱫᱤᱱ ᱠᱟᱱᱟ᱾ ᱪᱷᱟᱹᱴ ᱯᱚᱨᱚᱵᱽ ᱫᱚ ᱦᱚᱞᱟᱱᱚᱜ ᱦᱩᱭᱱᱟ ᱯᱩᱡᱟᱹ ᱯᱟᱴ ᱠᱚᱫᱚ᱾ ᱟᱫᱚ ᱪᱷᱟᱹᱴ ᱯᱚᱨᱚᱵᱽ ᱫᱚ ᱚᱠᱚᱭᱟᱜ ᱠᱟᱱᱟ, ᱪᱮᱫ ᱠᱟᱱᱟ, ᱵᱟᱝ ᱠᱟᱱᱟ, ᱛᱷᱚᱲᱟ ᱜᱟᱱ ᱵᱚᱱ ᱜᱟᱞᱢᱟᱨᱟᱜᱼᱟ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱥᱟᱶᱛᱮ ᱟᱨᱦᱚᱸ ᱤᱞᱮᱠᱥᱚᱱ ᱵᱟᱠᱷᱨᱟ ᱠᱚᱵᱚᱱ ᱜᱟᱞᱢᱟᱨᱟᱜᱼᱟ, ᱟᱹᱰᱤ ᱜᱟᱱ ᱵᱚᱱ ᱜᱟᱞᱢᱟᱨᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱥᱴᱟᱨᱴ ᱞᱟᱹᱜᱤᱫ ᱟᱨ ᱫᱮᱞᱟ ᱵᱚᱱ ᱩᱥᱟᱹᱨᱟ ᱞᱟᱭᱤᱵᱷ ᱨᱮ ᱦᱤᱡᱩᱜ ᱛᱟᱵᱚᱱ ᱯᱮ ᱱᱚᱣᱟ ᱞᱟᱭᱤᱵᱷ ᱵᱷᱤᱰᱤᱭᱳ ᱨᱮ᱾ ᱪᱮᱫᱟᱜ ᱥᱮ ᱞᱟᱭᱤᱵᱷ ᱨᱮ ᱧᱟᱯᱟᱢᱚᱜ ᱥᱚᱢᱚᱭ ᱥᱚᱢᱚᱭ ᱨᱮ ᱟᱹᱰᱤ ᱫᱚᱨᱠᱟᱨ ᱜᱮ ᱛᱟᱵᱚᱱᱟ᱾ ᱯᱷᱤᱞᱦᱟᱞ ᱥᱚᱨᱴᱥ ᱯᱷᱤᱞᱢ ᱠᱚ ᱟᱹᱣᱨᱤ ᱥᱩᱴᱤᱝᱚᱜ ᱛᱟᱞᱮᱭᱟ, ᱥᱩᱴᱤᱝ ᱦᱩᱭᱩᱜ ᱠᱟᱱᱟ ᱱᱟᱦᱟᱜ, ᱜᱟᱯᱟ ᱢᱮᱭᱟᱝ ᱠᱷᱚᱡ ᱥᱴᱟᱨᱴᱚᱜᱼᱟ, ᱥᱳᱢᱵᱟᱨ ᱢᱚᱝᱜᱚᱞ ᱥᱮᱫ ᱠᱷᱚᱱ᱾ ᱟᱫᱚ ᱚᱱᱟᱛᱮ ᱞᱟᱭᱤᱵᱷ ᱨᱮᱵᱚᱱ ᱜᱟᱞᱢᱟᱨᱟᱣ ᱦᱟᱛᱟᱲᱚᱜᱼᱟ᱾ ᱛᱚᱵᱮ ᱜᱟᱛᱮ ᱠᱚ, ᱵᱚᱭᱦᱟ ᱠᱚ, ᱢᱤᱥᱨᱟ ᱠᱚ, ᱥᱟᱱᱟᱢ ᱠᱚᱜᱮ, ᱪᱷᱟᱹᱴ ᱯᱚᱨᱚᱵᱽ ᱜᱚᱴᱟ ᱵᱷᱟᱨᱚᱛ ᱫᱤᱥᱚᱢ ᱨᱮ ᱦᱩᱭᱩᱜ ᱠᱟᱱᱟ᱾ ᱟᱨ ᱱᱚᱣᱟ ᱪᱷᱟᱹᱴ ᱯᱚᱨᱚᱵᱽ ᱫᱚ ᱟᱵᱚ ᱟᱹᱫᱤᱵᱟᱹᱥᱤ ᱥᱮ ᱥᱟᱱᱛᱟᱲ ᱠᱚᱣᱟᱜ ᱫᱚ ᱵᱟᱝ ᱠᱟᱱᱟ᱾ ᱵᱤᱪᱠᱚᱢ ᱱᱚᱣᱟ ᱫᱚ ᱟᱵᱚ ᱟᱥᱯᱟᱥ ᱨᱮᱠᱚ ᱛᱟᱦᱮᱱᱚᱜ ᱠᱟᱱ ᱦᱤᱱᱫᱩ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ, ᱩᱱᱠᱩᱣᱟᱜ ᱠᱟᱱᱟ, ᱵᱤᱥᱮᱥ ᱠᱟᱛᱮ ᱫᱚ ᱦᱤᱱᱫᱩᱣᱟᱜ ᱠᱟᱱᱟ᱾ ᱟᱫᱚ ᱱᱚᱣᱟ ᱯᱚᱨᱚᱵᱽ ᱨᱮ ᱦᱤᱱᱫᱩ ᱠᱚᱫᱚ ᱟᱹᱰᱤ ᱯᱟᱹᱛᱭᱟᱹᱣ ᱥᱟᱞᱟᱜ ᱠᱚ ᱫᱷᱚᱨᱚᱢ ᱛᱟᱦᱮᱱᱟ, ᱟᱹᱰᱤ ᱯᱟᱹᱛᱭᱟᱹᱣ ᱥᱟᱞᱟᱜ ᱠᱚ ᱯᱩᱡᱟᱹ ᱯᱟᱴ ᱛᱟᱦᱮᱱᱟ᱾ ᱟᱫᱚ ᱤᱧ ᱦᱚᱸ ᱦᱚᱞᱟᱱᱚᱜ ᱤᱧ ᱪᱟᱞᱟᱣ ᱞᱮᱱᱟ ᱚᱱᱛᱮ, ᱡᱟᱦᱟᱸ ᱯᱩᱠᱷᱨᱤ ᱥᱮ ᱡᱟᱦᱟᱸ ᱟᱦᱟᱨ ᱥᱮᱫ ᱠᱚ ᱯᱩᱡᱟᱹᱭ ᱚᱱᱛᱮ᱾ ᱟᱫᱚᱧ ᱧᱮᱞ ᱠᱮᱫ ᱠᱚᱣᱟ ᱚᱸᱰᱮ ᱡᱮ ᱱᱩᱠᱩ ᱫᱚ ᱦᱤᱱᱫᱩ ᱫᱷᱚᱨᱚᱢ ᱡᱟᱦᱟᱸ ᱠᱚ ᱯᱩᱡᱟᱹᱭᱮᱫ ᱠᱟᱱ, ᱱᱩᱠᱩ ᱫᱚ ᱪᱷᱟᱹᱴ ᱨᱮᱫᱚ ᱠᱷᱩᱱ ᱠᱷᱟᱨᱟᱵᱟ ᱫᱚ ᱵᱟᱝ ᱠᱚ ᱯᱩᱡᱟᱹᱭᱟ᱾ ᱪᱷᱟᱹᱴ ᱨᱮᱫᱚ ᱯᱷᱟᱞ ᱯᱷᱚᱞ ᱨᱮᱭᱟᱜ ᱜᱮᱠᱚ ᱯᱩᱡᱟᱹ ᱯᱟᱴᱟ᱾ ᱟᱫᱚ ᱯᱷᱟᱞ ᱯᱷᱚᱞ ᱟᱹᱰᱤ ᱞᱟᱹᱴᱩ ᱞᱟᱹᱴᱩ ᱜᱷᱮᱸᱴ ᱢᱚᱴᱨᱟ ᱠᱟᱛᱮ ᱠᱚ ᱤᱫᱤᱭᱟ, ᱟᱦᱟᱨ ᱛᱮ, ᱪᱟᱦᱮ ᱜᱟᱰᱟ ᱛᱮ, ᱱᱟᱹᱭ ᱛᱮ, ᱟᱨ ᱚᱱᱟ ᱫᱟᱜ ᱨᱮ ᱚᱸᱰᱮ ᱠᱚ ᱟᱹᱨᱩᱵᱟ, ᱟᱹᱨᱩᱵ ᱥᱟᱯᱷᱟ ᱠᱟᱛᱮ ᱚᱸᱰᱮ ᱠᱚ ᱯᱩᱡᱟᱹᱭᱟ, ᱯᱩᱡᱟᱹ ᱯᱟᱴ ᱟᱠᱚ᱾ ᱟᱨ ᱚᱸᱰᱮ ᱫᱚ ᱱᱚᱝᱠᱟ ᱠᱚ ᱯᱩᱡᱟᱹᱭᱟ, ᱟᱜᱚᱨ ᱵᱟᱹᱛᱤ ᱠᱚ ᱡᱮᱨᱮᱫᱟ, ᱫᱷᱩᱯ ᱠᱚ ᱡᱮᱨᱮᱫᱟ, ᱟᱨ ᱫᱤᱣᱦᱟᱹ ᱢᱟᱹᱞᱤ ᱠᱚᱦᱚᱸ ᱠᱚ ᱡᱮᱨᱮᱫᱟ᱾ ᱟᱨ ᱚᱸᱰᱮ ᱟᱹᱰᱤ ᱵᱷᱚᱠᱛᱤ ᱥᱟᱞᱟᱜ ᱠᱚ ᱯᱩᱡᱟᱹ ᱯᱟᱴᱟ᱾ ᱟᱨ ᱱᱚᱣᱟ ᱫᱚ ᱪᱷᱚᱴ ᱯᱩᱡᱟᱹ ᱨᱮᱫᱚ ᱡᱟᱦᱟᱱ ᱢᱮᱨᱚᱢ ᱥᱮ ᱥᱤᱢ, ᱯᱟᱨᱣᱟ ᱮᱢᱟᱱ ᱛᱮᱱ ᱠᱷᱩᱱ ᱠᱷᱟᱨᱟᱯᱟ ᱫᱚ ᱵᱟᱝ ᱦᱩᱭᱩᱜᱼᱟ᱾ ᱟᱨ ᱚᱱᱟ ᱯᱷᱟᱞ ᱯᱷᱚᱞ ᱜᱮ ᱩᱱᱠᱩ ᱫᱚ ᱟᱠᱚᱨᱮᱱ ᱛᱤᱱᱟᱹᱜ ᱜᱟᱛᱮ ᱯᱮᱲᱟ ᱢᱮᱱᱟᱜ ᱠᱚᱣᱟ ᱟᱰᱮ ᱯᱟᱥᱮ ᱨᱮᱱ, ᱥᱟᱱᱟᱢ ᱠᱚ ᱦᱟᱹᱴᱤᱧ ᱟᱠᱚᱣᱟ ᱚᱱᱟ ᱯᱨᱚᱥᱟᱫ ᱫᱚ᱾ ᱟᱨ ᱯᱨᱚᱥᱟᱫ ᱨᱮ ᱟᱭᱢᱟ ᱞᱮᱠᱟᱱᱟᱜ ᱯᱷᱟᱞ ᱯᱷᱚᱞ ᱠᱚ ᱛᱟᱦᱮᱱᱟ᱾ ᱤᱥᱠᱮ ᱵᱟᱫ ᱚᱱᱟ ᱠᱟᱹᱴᱤᱡ ᱠᱟᱹᱴᱤᱡ ᱠᱚ ᱯᱤᱴᱷᱟᱹ ᱠᱟᱜᱼᱟ ᱠᱚ ᱜᱩᱲ ᱨᱮᱭᱟᱜ ᱥᱮ ᱪᱤᱱᱤ ᱨᱮᱭᱟᱜ, ᱚᱱᱟ ᱠᱚᱜᱮ ᱯᱨᱚᱥᱟᱫ ᱠᱚ ᱵᱮᱱᱟᱣ ᱠᱟᱜᱼᱟ ᱟᱨ ᱚᱱᱟ ᱜᱮᱠᱚ ᱦᱟᱹᱴᱤᱧ ᱟᱠᱚᱣᱟ᱾ ᱟᱫᱚ ᱚᱱᱟ ᱤᱭᱟᱹᱛᱮ ᱱᱚᱣᱟ ᱫᱷᱚᱨᱚᱢ ᱫᱚ ᱦᱤᱱᱫᱩᱣᱟᱜ ᱠᱟᱱᱟ, ᱢᱮᱱᱠᱷᱟᱱ ᱥᱟᱶᱛᱮ ᱱᱚᱣᱟ ᱫᱷᱚᱨᱚᱢ ᱠᱚᱨᱚᱢ ᱨᱮ ᱨᱟᱹᱥᱠᱟᱹᱜ ᱞᱟᱹᱜᱤᱫ ᱢᱮᱞᱟ ᱠᱚ ᱟᱹᱰᱤ ᱡᱟᱭᱜᱟ ᱨᱮ ᱦᱩᱭᱩᱜ ᱠᱟᱱᱟ᱾ ᱟᱨ ᱨᱟᱹᱥᱠᱟᱹ ᱱᱚᱣᱟ ᱢᱮᱞᱟ ᱨᱮᱫᱚ ᱥᱟᱱᱟᱢ ᱡᱟᱹᱛᱤ ᱥᱮ ᱥᱟᱱᱟᱢ ᱫᱷᱚᱨᱚᱢ ᱨᱮᱱ ᱦᱚᱲ ᱠᱚ ᱥᱮᱞᱮᱫᱚᱜᱼᱟ᱾ ᱢᱮᱞᱟ ᱫᱚᱠᱚ ᱪᱟᱞᱟᱜᱼᱟ ᱥᱟᱱᱟᱢ ᱦᱤᱱᱫᱩ, ᱢᱩᱥᱞᱟᱹᱢ, ᱥᱤᱠᱷ, ᱤᱥᱟᱭ, ᱟᱹᱫᱤᱵᱟᱹᱥᱤ, ᱫᱚᱞᱤᱛ, ᱯᱤᱪᱷᱲᱤ, ᱥᱟᱱᱟᱢ ᱠᱚ ᱥᱮᱞᱮᱫᱚᱜᱼᱟ᱾ ᱟᱨ ᱚᱱᱟ ᱢᱮᱞᱟ ᱨᱮ ᱤᱱᱡᱚᱭ ᱟᱠᱚ᱾ ᱡᱟᱦᱟᱸᱭ ᱥᱟᱱᱟᱢ ᱫᱷᱚᱨᱚᱢ ᱨᱮᱱ ᱟᱭᱢᱟ ᱞᱮᱠᱟᱱᱟᱜ ᱵᱤᱡᱽᱱᱮᱥ ᱠᱚᱠᱚ ᱤᱫᱤ ᱠᱟᱜᱼᱟ ᱟᱨ ᱚᱸᱰᱮ ᱠᱚ ᱵᱤᱡᱽᱱᱮᱥᱟ᱾ ᱟᱭᱢᱟ ᱞᱮᱠᱟᱱᱟᱜ ᱫᱚᱠᱟᱱ ᱠᱟᱜᱼᱟ ᱠᱚ ᱟᱨ ᱠᱚ ᱫᱚᱠᱟᱱ ᱠᱷᱚᱱ ᱟᱠᱚᱣᱟᱜ ᱯᱚᱭᱥᱟ ᱠᱚ ᱠᱟᱢᱟᱣ ᱟᱠᱚ, ᱨᱳᱡᱽᱜᱟᱨ ᱟᱠᱚ᱾ ᱟᱫᱚ ᱱᱚᱣᱟ ᱪᱷᱟᱹᱴ ᱯᱚᱨᱚᱵᱽ ᱨᱮᱫᱚ ᱥᱟᱱᱟᱢ ᱫᱷᱚᱨᱚᱢ ᱨᱮᱱ ᱟᱹᱰᱤ ᱢᱚᱡᱽ ᱠᱚ ᱛᱟᱦᱮᱱᱟ, ᱥᱩᱞᱩᱠ ᱥᱟᱱᱛᱤ ᱛᱮ ᱢᱮᱞᱟ ᱴᱷᱮᱞᱟ ᱦᱩᱭᱩᱜᱼᱟ ᱟᱨ ᱱᱚᱝᱠᱟᱛᱮ ᱟᱹᱰᱤ ᱨᱟᱹᱥᱠᱟᱹ ᱠᱚ ᱢᱟᱱᱟᱣ ᱛᱟᱦᱮᱱᱟ᱾ ᱟᱫᱚ ᱢᱮᱞᱟ ᱠᱚ ᱦᱮᱱᱟᱜᱼᱟ ᱟᱞᱮ ᱟᱥᱯᱟᱥ ᱨᱮ᱾ ᱛᱮᱦᱮᱧ ᱠᱷᱚᱱ ᱢᱮᱞᱟ ᱫᱚ ᱮᱦᱚᱵᱚᱜ ᱠᱟᱱᱟ ᱟᱨ ᱢᱮᱞᱟ ᱮᱦᱚᱵ ᱠᱟᱛᱮ ᱜᱮ ᱢᱮᱞᱟ ᱥᱮᱫ ᱟᱹᱭᱩᱵ ᱥᱮᱫ ᱠᱷᱚᱱ ᱮᱦᱚᱵᱚᱜᱼᱟ ᱢᱮᱞᱟ ᱴᱷᱮᱞᱟ ᱫᱚ᱾ ᱟᱫᱚ ᱨᱟᱹᱥᱠᱟᱹ ᱜᱮ, ᱵᱷᱤᱲ ᱵᱷᱟᱲᱟᱠᱟ ᱯᱩᱨᱟᱹ ᱜᱮ ᱛᱟᱦᱮᱱᱟ᱾ ᱟᱨ ᱱᱚᱣᱟ ᱪᱷᱟᱹᱴ ᱯᱚᱨᱚᱵᱽ ᱨᱮ ᱥᱟᱱᱟᱢ ᱫᱷᱚᱨᱚᱢ ᱨᱮᱱ ᱦᱚᱲ ᱠᱚ ᱥᱮᱞᱮᱫᱚᱜᱼᱟ ᱚᱱᱟ ᱢᱮᱞᱟ ᱨᱮ᱾ ᱟᱫᱚ ᱟᱭᱢᱟ ᱜᱟᱱ ᱯᱚᱭᱥᱟ ᱦᱚᱸ ᱡᱟᱦᱟᱸᱭ ᱫᱚᱠᱚ ᱠᱟᱹᱢᱤᱭᱟ, ᱡᱟᱦᱟᱸᱭ ᱫᱚ ᱯᱚᱭᱥᱟ ᱠᱚ ᱤᱫᱤ ᱦᱚᱴᱚ ᱠᱟᱜᱼᱟ, ᱟᱭᱢᱟ ᱞᱮᱠᱟᱱᱟᱜ ᱱᱚᱣᱟ ᱪᱷᱟᱹᱴ ᱯᱚᱨᱚᱵᱽ ᱨᱮᱫᱚ ᱨᱟᱹᱥᱠᱟᱹ ᱢᱮᱱᱟᱜᱼᱟ ᱥᱮ ᱠᱟᱢᱟᱣ ᱢᱮᱱᱟᱜᱼᱟ, ᱥᱟᱱᱟᱢᱟᱜ ᱜᱮ ᱢᱮᱱᱟᱜᱼᱟ᱾ ᱟᱫᱚ ᱵᱤᱥᱮᱥ ᱠᱟᱛᱮ ᱟᱵᱚ ᱦᱤᱱᱫᱩ ᱠᱚ ᱵᱚᱭᱦᱟ ᱢᱤᱥᱨᱟ ᱠᱚᱠᱚ ᱢᱟᱱᱟᱣ ᱛᱟᱵᱚᱱᱟ, ᱡᱟᱦᱟᱸᱭ ᱫᱚ ᱟᱵᱚ ᱟᱥᱯᱟᱥ ᱨᱮ ᱢᱮᱱᱟᱜ ᱠᱚ, ᱟᱨ ᱩᱱᱠᱩ ᱫᱚ ᱟᱵᱚ ᱠᱚᱦᱚᱸ ᱯᱨᱚᱥᱟᱫ ᱦᱚᱸᱠᱚ ᱮᱢᱟ ᱵᱚᱱᱟ ᱟᱠᱚᱣᱟᱜ ᱨᱟᱹᱥᱠᱟᱹ ᱥᱮ ᱠᱷᱩᱥᱤ ᱤᱭᱟᱹᱛᱮ᱾ ᱟᱨ ᱱᱚᱝᱠᱟᱛᱮ ᱱᱚᱣᱟ ᱯᱚᱨᱚᱵᱽ ᱫᱚ ᱥᱟᱱᱟᱢ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱨᱟᱹᱥᱠᱟᱹ ᱯᱚᱨᱚᱵᱽ ᱥᱮ ᱨᱟᱹᱥᱠᱟᱹ ᱫᱤᱱ ᱠᱟᱱᱟ᱾ ᱟᱫᱚ ᱤᱧ ᱥᱮᱱ ᱠᱷᱚᱱ ᱥᱟᱱᱟᱢ ᱦᱤᱱᱫᱩ ᱵᱚᱭᱦᱟ ᱠᱚ ᱟᱹᱰᱤ ᱟᱹᱰᱤ ᱨᱟᱹᱥᱠᱟᱹ ᱯᱚᱨᱚᱵᱽ, ᱪᱷᱟᱹᱴ ᱨᱟᱹᱥᱠᱟᱹ ᱯᱚᱨᱚᱵᱽ ᱟᱯᱮ ᱥᱟᱱᱟᱢ ᱠᱚ ᱢᱚᱡᱽ ᱛᱮ ᱢᱟᱱᱟᱣ ᱛᱟᱵᱚᱱ ᱯᱮ, ᱨᱟᱹᱥᱠᱟᱹᱜ ᱛᱟᱵᱚᱱ ᱯᱮ, ᱛᱟᱦᱮᱱ ᱛᱟᱵᱚᱱ ᱯᱮ, ᱟᱨ ᱥᱟᱶᱛᱮ ᱟᱞᱮ ᱠᱚᱦᱚᱸ ᱟᱯᱮ ᱥᱟᱶ ᱞᱮ ᱨᱟᱹᱥᱠᱟᱹ ᱡᱚᱱᱟᱜᱼᱟ᱾ ᱛᱚᱵᱮ ᱜᱟᱛᱮ ᱠᱚ, ᱱᱚᱣᱟ ᱪᱷᱟᱹᱴ ᱯᱚᱨᱚᱵᱽ ᱢᱟᱦᱟ ᱨᱮ ᱟᱨᱦᱚᱸ ᱟᱵᱚ ᱡᱷᱟᱲᱠᱷᱚᱸᱰ ᱨᱮᱫᱚ ᱟᱹᱰᱤ ᱢᱟᱨᱟᱝ ᱯᱚᱨᱚᱵᱽ ᱦᱮᱡ ᱟᱠᱟᱱᱟ, ᱡᱟᱦᱟᱸ ᱫᱚ 5 ᱵᱚᱪᱷᱚᱨ ᱵᱟᱫ ᱦᱤᱡᱩᱜ᱾ ᱟᱨ ᱚᱱᱟ 5 ᱵᱚᱪᱷᱚᱨ ᱵᱟᱫ ᱨᱮᱭᱟᱜ ᱯᱚᱨᱚᱵᱽ ᱫᱚ ᱱᱚᱣᱟ ᱦᱚᱸ ᱢᱤᱫᱴᱮᱱ ᱥᱟᱱᱟᱢ ᱡᱟᱹᱛᱤ, ᱥᱟᱱᱟᱢ ᱫᱷᱚᱨᱚᱢ, ᱥᱟᱱᱟᱢ ᱢᱟᱡᱷᱟᱵ ᱨᱮᱱ ᱦᱚᱲ ᱞᱟᱹᱜᱤᱫ ᱠᱟᱱᱟ᱾ ᱟᱨ ᱟᱨ ᱱᱚᱝᱠᱟᱛᱮ ᱵᱟᱥᱠᱤ ᱠᱚᱲᱟ ᱚᱯᱷᱤᱥᱤᱭᱟᱞ, कोई नहीं देख रहा है, नहीं देख रहा है तो मत देखने दीजिए। हम बना रहे हैं, लाइव में आए हैं, जिसको देखना है वो देख सकता है, और नहीं देखना है मत देखिए। ᱦᱮᱸ, ᱟᱫᱚ ᱴᱷᱤᱠ ᱜᱮᱭᱟ, ᱡᱟᱦᱟᱸᱭ ᱧᱮᱞ ᱛᱟᱵᱚᱱ ᱠᱷᱟᱡ ᱧᱮᱞ ᱛᱟᱵᱚᱱ ᱯᱮ, ᱵᱟᱯᱮ ᱧᱮᱞ ᱠᱷᱟᱡ ᱫᱚ ᱥᱠᱤᱯ ᱛᱟᱵᱚᱱ ᱯᱮ, ᱡᱟᱦᱟᱱ ᱫᱤᱠᱠᱟᱛ ᱫᱚ ᱵᱟᱹᱱᱩᱜᱼᱟ᱾ ᱢᱟᱡᱟ ᱵᱟᱯᱮ ᱟᱴᱠᱟᱨᱟ, ᱥᱠᱤᱯ ᱛᱟᱵᱚᱱ ᱯᱮ, ᱴᱷᱤᱠ ᱜᱮᱭᱟ᱾ ᱟᱨ ᱞᱟᱭᱤᱵᱷ ᱨᱤᱧ ᱦᱮᱡ ᱟᱠᱟᱱ ᱛᱟᱵᱚᱱᱟ ᱠᱤᱪᱷᱩ ᱞᱟᱹᱭ ᱞᱟᱹᱜᱤᱫ, ᱪᱷᱟᱹᱴ ᱵᱟᱠᱷᱨᱟ ᱛᱤᱧ ᱞᱟᱹᱭ ᱵᱟᱲᱟ ᱠᱮᱫᱟ᱾ ᱟᱫᱚ ᱱᱤᱛ ᱫᱚ ᱤᱞᱮᱠᱥᱚᱱ ᱥᱮᱫ ᱤᱧ ᱪᱟᱞᱟᱣ ᱟᱠᱟᱱ ᱛᱟᱵᱚᱱᱟ᱾ ᱡᱷᱟᱲᱠᱷᱚᱸᱰ ᱨᱮ ᱡᱟᱦᱟᱸ ᱱᱤᱛᱚᱜ ᱵᱤᱫᱷᱟᱱ ᱥᱚᱵᱷᱟ ᱪᱩᱱᱟᱣ ᱪᱟᱞᱟᱜ ᱠᱟᱱ ᱛᱟᱵᱚᱱᱟ, ᱚᱱᱟ ᱥᱮᱫ ᱤᱧ ᱪᱟᱞᱟᱣ ᱟᱠᱟᱱᱟ᱾ ᱱᱤᱛᱚᱜ ᱟᱵᱚ ᱵᱚᱱ ᱧᱮᱞ ᱮᱫᱟ ᱡᱷᱟᱲᱠᱷᱚᱸᱰ ᱨᱮ᱾ ᱴᱷᱤᱠ ᱜᱮᱭᱟ, ᱵᱟᱥᱠᱤ ᱠᱚᱲᱟ ᱚᱯᱷᱤᱥᱤᱭᱟᱞ, ᱟᱢᱮᱢ ᱧᱮᱞ ᱮᱫᱟ, ᱟᱹᱰᱤ ᱟᱹᱰᱤ ᱥᱟᱨᱦᱟᱣ᱾ ᱢᱤᱫ ᱜᱷᱟᱹᱲᱤ ᱧᱮᱞ ᱛᱟᱵᱚᱱ ᱢᱮ ᱟᱨ ᱟᱸᱡᱚᱢ ᱢᱮ᱾ ᱚᱠᱟ ᱠᱷᱚᱡ ᱮᱢ ᱢᱮᱱᱫᱟ ᱵᱟᱥᱠᱤ ᱠᱚᱲᱟ ᱚᱯᱷᱤᱥᱤᱭᱟᱞ? ᱞᱟᱹᱭ ᱛᱟᱞᱟᱝ ᱢᱮ ᱛᱷᱚᱲᱟ᱾ ᱟᱞᱟᱝ ᱵᱟᱥᱠᱤ ᱵᱟᱥᱠᱤ, ᱤᱧ ᱦᱚᱸ ᱵᱟᱥᱠᱤ ᱠᱟᱱ ᱜᱤᱭᱟᱹᱧ᱾ ᱟᱞᱟᱝ ᱟᱞᱟᱝ ᱜᱮᱞᱟᱝ ᱜᱟᱞᱢᱟᱨᱟᱜᱼᱟ ᱫᱮᱱ ᱛᱚᱵᱮ᱾ ᱟᱞᱟᱝ ᱜᱩᱛᱤᱭᱟᱹ ᱵᱷᱟᱭ ᱜᱮᱞᱟᱝ ᱜᱟᱞᱢᱟᱨᱟᱜᱼᱟ, ᱮᱴᱟᱜ ᱦᱚᱲ ᱵᱟᱠᱚ ᱧᱮᱞ ᱠᱷᱟᱡ, ᱵᱟᱠᱚ ᱟᱸᱡᱚᱢ ᱠᱷᱟᱡ᱾ ᱛᱚᱵᱮ ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱪᱩᱱᱟᱣ ᱨᱮ ᱵᱚᱦᱩᱛ ᱡᱳᱨ ᱛᱟᱵᱟᱲᱛᱳᱲ᱾ ᱫᱷᱟᱱᱵᱟᱫᱽ, ᱟᱭᱢᱟ ᱥᱟᱨᱦᱟᱣ᱾ ᱫᱷᱟᱱᱵᱟᱫᱽ, ᱴᱩᱱᱰᱤ ᱥᱮᱫ ᱨᱮᱱ ᱠᱟᱱᱟᱢ ᱥᱮ ᱚᱠᱟ ᱥᱮᱫ ᱨᱮᱱ ᱠᱟᱱᱟᱢ ᱵᱟᱹᱵᱩ? ᱵᱟᱹᱧ ᱵᱩᱡᱽ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱛᱚ ᱱᱚᱣᱟ ᱡᱷᱟᱲᱠᱷᱚᱸᱰ ᱵᱤᱫᱷᱟᱱ ᱥᱚᱵᱷᱟ ᱟᱹᱰᱤ ᱱᱟᱡᱽᱫᱤᱠ ᱥᱮᱴᱮᱨ ᱠᱟᱱᱟ, ᱜᱟᱯᱟ ᱢᱮᱭᱟᱝ ᱠᱷᱟᱡ ᱜᱮ ᱦᱩᱭᱩᱜᱼᱟ᱾ ᱟᱭᱢᱟ ᱥᱟᱨᱦᱟᱣ᱾ ᱜᱟᱯᱟ ᱢᱮᱭᱟᱝ ᱠᱷᱟᱱ ᱜᱮ ᱪᱩᱱᱟᱣ ᱦᱩᱭᱩᱜᱼᱟ, ᱯᱷᱟᱥᱴ ᱪᱚᱨᱚᱱ ᱨᱮᱭᱟᱜ, ᱡᱟᱦᱟᱸ ᱫᱚ 13 ᱛᱟᱹᱨᱤᱠᱷ᱾ 13 ᱛᱟᱹᱨᱤᱠᱷ ᱨᱮ ᱡᱟᱦᱟᱸ ᱡᱟᱦᱟᱸ ᱪᱷᱮᱛᱨᱚ ᱨᱮ ᱧᱟᱢ ᱠᱟᱜ ᱛᱟᱵᱚᱱᱟ, ᱯᱩᱨᱟᱹ ᱵᱷᱳᱴ ᱮᱢ ᱛᱟᱵᱚᱱ ᱯᱮ᱾ ᱟᱨ ᱟᱯᱱᱟ ᱟᱯᱱᱤ ᱯᱟᱨᱴᱤ ᱡᱟᱦᱟᱸᱭ ᱵᱚᱱ ᱪᱩᱱᱟᱣ ᱟᱠᱟᱫ ᱠᱚᱣᱟ ᱥᱮ ᱡᱟᱦᱟᱸᱭ ᱵᱚᱱ ᱠᱩᱥᱤᱭᱟᱠᱚ ᱠᱟᱱᱟ, ᱩᱱᱠᱩ ᱜᱮ ᱮᱢᱟᱣᱟᱠᱚ ᱯᱮ ᱯᱩᱨᱟᱹ᱾ ᱟᱫᱚ ᱟᱵᱚᱣᱟᱜ ᱚᱫᱷᱤᱠᱟᱨ ᱢᱮᱱᱟᱜᱼᱟ ᱵᱷᱳᱴ ᱠᱚᱨᱮᱱᱟᱜ᱾ ᱡᱟᱦᱟᱸᱭ 18 ᱵᱚᱪᱷᱚᱨ ᱠᱷᱚᱱ ᱡᱟᱹᱥᱛᱤ ᱦᱮᱱᱟᱭᱟ, ᱩᱢᱮᱨ ᱦᱩᱭᱮᱱ ᱛᱟᱭᱟ, ᱩᱱᱤ ᱫᱚᱭ ᱵᱷᱳᱴ ᱫᱟᱲᱮᱭᱟᱜᱼᱟ᱾ ᱟᱨ ᱡᱟᱹᱨᱩᱲ ᱠᱟᱛᱮ ᱵᱷᱳᱴ ᱫᱚᱯᱮ ᱮᱢ ᱛᱟᱵᱚᱱᱟ᱾ ᱟᱨ ᱱᱤᱛᱚᱜ ᱟᱵᱚᱣᱟᱜ ᱡᱮ ᱥᱤᱪᱩᱭᱮᱥᱚᱱ ᱢᱮᱱᱟᱜᱼᱟ, ᱡᱮ ᱥᱤᱪᱩᱭᱮᱥᱚᱱ ᱵᱚᱱ ᱧᱮᱞ ᱮᱫᱟ, ᱟᱹᱫᱤᱵᱟᱹᱥᱤ ᱠᱚ ᱛᱤᱱᱟᱹᱜ ᱠᱚ ᱥᱟᱱᱛᱟᱣᱮᱫ ᱵᱚᱱᱟ, ᱛᱤᱱᱟᱹᱜ ᱠᱚ ᱠᱚᱪᱞᱚᱱᱮᱫ ᱵᱚᱱᱟ, ᱛᱤᱱᱟᱹᱜ ᱠᱚ ᱠᱚᱥᱴᱚᱭᱮᱫ ᱵᱚᱱᱟ, ᱟᱨ ᱟᱵᱚᱣᱟᱜ ᱟᱭᱢᱟ ᱚᱫᱷᱤᱠᱟᱨ ᱢᱮᱱᱟᱜ ᱛᱟᱵᱚᱱᱟ, ᱚᱱᱟ ᱚᱫᱷᱤᱠᱟᱨ ᱠᱚ ᱵᱟᱠᱚ ᱮᱢᱟᱵᱚᱱ ᱠᱟᱱᱟ᱾ ᱟᱫᱚ ᱥᱟᱱᱟᱢ ᱯᱟᱨᱴᱤ ᱯᱩᱨᱟᱹ ᱠᱚ ᱫᱟᱣᱟᱭᱮᱫᱟ ᱥᱮ ᱯᱩᱨᱟᱹ ᱜᱟᱨᱮᱱᱴᱤ ᱠᱚ ᱮᱢᱚᱜ ᱠᱟᱱᱟ᱾ ᱚᱱᱠᱟ ᱞᱮᱠᱟᱜᱮ ᱡᱷᱟᱲᱠᱷᱚᱸᱰ ᱥᱮ ᱠᱚᱝᱜᱨᱮᱥ ᱥᱮ ᱪᱮᱫ ᱠᱚ ᱢᱮᱱᱟ, ᱤᱱᱰᱤᱭᱟ ᱜᱟᱴᱵᱟᱱᱫᱷᱚᱱ, ᱩᱱᱤ ᱦᱚᱸᱭ ᱜᱟᱨᱮᱱᱴᱤ ᱮᱢ ᱠᱟᱱᱟ, ᱥᱟᱛ ᱜᱚᱴᱮᱱ ᱜᱟᱨᱮᱱᱴᱤ, ᱡᱟᱦᱟᱸ ᱫᱚ 1932 ᱠᱷᱟᱛᱤᱭᱟᱱ, ᱚᱱᱟ ᱵᱟᱠᱷᱨᱟ ᱜᱟᱨᱮᱱᱴᱤ ᱮᱢ ᱠᱟᱱᱟ᱾ ᱛᱚ 400 ᱥᱮ 450 ᱴᱟᱠᱟ ᱜᱮᱥ ᱥᱤᱞᱤᱱᱰᱟᱨ ᱮᱢᱚᱜ ᱟᱭ, ᱚᱱᱟ ᱜᱟᱨᱮᱱᱴᱤ ᱮᱢ ᱠᱟᱱᱟ᱾ ᱱᱩᱭᱟᱜ ᱥᱚᱨᱠᱟᱨ ᱦᱮᱡ ᱞᱮᱱᱠᱷᱟᱡ, ᱤᱱᱰᱤᱭᱟ ᱜᱟᱴᱵᱟᱱᱫᱷᱚᱱᱟᱜ ᱥᱚᱨᱠᱟᱨ ᱦᱮᱡ ᱞᱮᱱᱠᱷᱟᱡ ᱥᱮ ᱦᱮᱢᱚᱱᱛ ᱥᱚᱨᱠᱟᱨ ᱦᱮᱡ ᱞᱮᱱᱠᱷᱟᱡ, ᱱᱚᱣᱟ ᱠᱚ ᱛᱤᱱᱟᱹᱜ ᱜᱟᱨᱮᱱᱴᱤ ᱮᱢ ᱠᱟᱱᱟ, ᱱᱚᱣᱟ ᱠᱚᱭᱮ ᱞᱟᱹᱜᱩᱭᱟ᱾ ᱛᱚ ᱨᱳᱡᱽᱜᱟᱨᱮ ᱮᱢᱚᱜᱼᱟ, ᱯᱨᱟᱭᱵᱷᱮᱴ ᱪᱷᱮᱛᱨᱚ ᱨᱮᱦᱚᱸ ᱨᱳᱡᱽᱜᱟᱨᱮ ᱮᱢᱚᱜᱼᱟ, ᱥᱚᱨᱠᱟᱨᱤ ᱪᱷᱮᱛᱨᱚ ᱨᱮᱦᱚᱸ ᱛᱤᱱᱟᱹᱜ ᱯᱚᱫᱽ ᱠᱷᱟᱹᱞᱤ ᱢᱮᱱᱟᱜᱼᱟ, ᱚᱱᱟ ᱯᱮᱨᱮᱡ ᱨᱮᱭᱟᱜ ᱠᱩᱨᱩᱢᱩᱴᱩᱭᱟ᱾ ᱫᱚᱥᱟᱨ ᱨᱮ ᱟᱨᱦᱚᱸ ᱜᱟᱨᱮᱱᱴᱤ ᱮᱢ ᱠᱟᱱᱟ ᱢᱟᱭᱭᱟ ᱥᱟᱢᱟᱱ ᱭᱳᱡᱚᱱᱟ, ᱡᱟᱦᱟᱸ ᱫᱚ 2400 ᱴᱟᱠᱟ ᱢᱟᱹᱦᱱᱟᱹ ᱜᱚᱜᱚ ᱠᱚ ᱮᱢᱟᱣᱟᱠᱚᱣᱟ, ᱱᱚᱣᱟ ᱨᱮᱭᱟᱜ ᱜᱟᱨᱮᱱᱴᱤ ᱮᱢ ᱠᱟᱱᱟ᱾ ᱡᱟᱦᱟᱸ ᱟᱵᱚ ᱟᱭᱢᱟ ᱫᱤᱱ ᱠᱷᱚᱱ ᱵᱚᱱ ᱞᱟᱹᱲᱦᱟᱹᱭ ᱦᱤᱡᱩᱜ ᱠᱟᱱ, ᱪᱮᱫ ᱠᱚ ᱢᱮᱱᱟ, ᱥᱟᱨᱱᱟ ᱫᱷᱚᱨᱚᱢ ᱠᱳᱰ, ᱥᱟᱨᱱᱟ ᱫᱷᱚᱨᱚᱢ ᱠᱳᱰ ᱮᱢᱚᱜ ᱨᱮᱭᱟᱜ ᱮ ᱜᱟᱨᱮᱱᱴᱤ ᱮᱢ ᱠᱟᱱᱟ᱾ ᱟᱨᱦᱚᱸ ᱱᱚᱝᱠᱟ ᱜᱮ ᱥᱤᱠᱪᱷᱟ ᱵᱟᱠᱷᱨᱟ ᱜᱟᱨᱮᱱᱴᱤ ᱮᱢ ᱠᱟᱱᱟ, ᱥᱣᱟᱥᱛᱷ ᱵᱟᱠᱷᱨᱟ ᱜᱟᱨᱮᱱᱴᱤ ᱮᱢ ᱠᱟᱱᱟ, ᱟᱭᱢᱟ ᱞᱮᱠᱟᱱᱟᱜ ᱜᱟᱨᱮᱱᱴᱤ ᱮᱢ ᱠᱟᱱᱟ, ᱢᱟᱱᱮ ᱥᱟᱛᱴᱤ ᱜᱟᱨᱮᱱᱴᱤ ᱮᱢ ᱠᱟᱱᱟ ᱱᱩᱭ ᱤᱱᱰᱤᱭᱟ ᱜᱟᱴᱵᱟᱱᱫᱷᱚᱱ ᱥᱮ ᱦᱮᱢᱚᱱᱛ ᱥᱚᱨᱮᱱ ᱡᱩᱫᱤ ᱟᱨᱦᱚᱸ ᱫᱚᱵᱟᱨᱟ ᱢᱩᱠᱷᱭᱚᱢᱚᱱᱛᱨᱤ ᱵᱮᱱᱟᱣ ᱞᱮᱱᱠᱷᱟᱱ᱾ ᱚᱱᱟ ᱞᱮᱠᱟᱜᱮ ᱵᱤᱡᱮᱯᱤ ᱦᱚᱸ ᱜᱟᱨᱮᱱᱴᱤ ᱮᱢ ᱠᱟᱱᱟ, ᱩᱱᱤ ᱫᱚ ᱜᱚᱜᱚ ᱫᱤᱫᱤ ᱭᱳᱡᱽᱱᱟ ᱜᱟᱨᱮᱱᱴᱤ ᱮᱢ ᱠᱟᱱᱟ, ᱚᱱᱟᱨᱮ 2100 ᱴᱟᱠᱟ ᱜᱚᱜᱚ ᱦᱚᱲ ᱮᱢᱟᱣᱟᱠᱚᱣᱟᱭ᱾ ᱢᱟᱱᱮ ᱵᱩᱡᱽ ᱠᱟᱜ ᱢᱮ, ᱱᱩᱠᱩ ᱡᱟᱦᱟᱸ ᱤᱱᱰᱤᱭᱟ ᱜᱟᱴᱵᱟᱱᱫᱷᱚᱱ ᱥᱮ ᱦᱮᱢᱚᱱᱛ ᱥᱚᱨᱮᱱ ᱡᱟᱦᱟᱸ ᱠᱚ ᱜᱟᱨᱮᱱᱴᱤ ᱮᱢ ᱠᱟᱱᱟ, ᱚᱱᱟ ᱨᱮᱭᱟᱜ ᱜᱮ ᱰᱩᱯᱞᱤᱠᱮᱴ ᱠᱟᱫᱟᱭ ᱩᱱᱤ ᱫᱚ᱾ ᱟᱨ ᱵᱤᱡᱮᱯᱤ ᱫᱚ ᱟᱭᱢᱟ ᱫᱚᱢᱮ ᱣᱟᱫᱟᱣ ᱠᱟᱫᱟ ᱥᱮ ᱟᱭᱢᱟ ᱫᱚᱢᱮ ᱜᱟᱨᱮᱱᱴᱤ ᱮᱢ ᱠᱟᱱᱟ, ᱢᱮᱱᱠᱷᱟᱱ ᱢᱤᱫᱴᱮᱱ ᱦᱚᱸ ᱵᱟᱭ ᱯᱩᱨᱟᱹᱣ ᱠᱟᱫᱟ᱾ ᱚᱱᱟᱛᱮ ᱥᱳᱪ ᱥᱚᱢᱚᱡᱽ ᱠᱟᱛᱮ ᱯᱮ ᱵᱷᱳᱴ ᱛᱟᱵᱚᱱ ᱯᱮ᱾ ᱟᱨ ᱠᱳᱭ ᱯᱨᱚᱢᱳᱥᱚᱱ ᱞᱟᱹᱜᱤᱫ ᱫᱚ ᱞᱟᱭᱤᱵᱷ ᱥᱴᱨᱤᱢ ᱵᱷᱤᱰᱤᱭᱳ ᱵᱟᱹᱧ ᱮᱢ ᱠᱟᱱᱟ, ᱡᱟᱦᱟᱸᱭ ᱯᱟᱨᱴᱤ ᱥᱮᱫ ᱠᱷᱚᱱ ᱫᱚ ᱤᱧ ᱫᱚ ᱵᱟᱠᱚ ᱢᱮᱱ ᱠᱟᱫᱤᱧᱟ ᱥᱮ ᱤᱧ ᱫᱚ ᱵᱟᱹᱧ ᱯᱨᱚᱢᱳᱥᱚᱱ ᱮᱱ ᱛᱟᱠᱚᱣᱟ᱾ ᱟᱨ ᱟᱯᱱᱟᱨ ᱱᱤᱡᱮᱨ ᱠᱟᱛᱷᱟ ᱦᱩᱫᱤᱥ ᱠᱟᱛᱮ ᱵᱷᱳᱴ ᱮᱢ ᱛᱟᱵᱚᱱ ᱯᱮ᱾ ᱟᱨ ᱵᱤᱥᱮᱥ ᱠᱟᱛᱮ ᱥᱚᱢᱚᱭ ᱨᱮ ᱵᱷᱳᱴ ᱮᱢᱚᱜ ᱪᱟᱞᱟᱜ ᱛᱟᱵᱚᱱ ᱯᱮ, ᱡᱟᱦᱟᱱ ᱫᱤᱠᱠᱟᱛ ᱫᱚ ᱵᱟᱹᱱᱩᱜᱼᱟ᱾ ᱟᱨ ᱱᱚᱝᱠᱟᱛᱮ ᱟᱯᱱᱟ ᱟᱯᱱᱤ ᱯᱟᱨᱴᱤ ᱡᱟᱦᱟᱸᱭ ᱠᱚ ᱵᱚᱱ ᱠᱩᱥᱤᱭᱟᱠᱚ ᱠᱟᱱ, ᱩᱱᱠᱩ ᱵᱚᱱ ᱜᱚᱲᱚ ᱟᱠᱚ ᱢᱟ᱾ ᱟᱨ ᱱᱤᱛᱚᱜ ᱟᱵᱚ ᱵᱚᱱ ᱧᱮᱞ ᱮᱫᱟ ᱟᱵᱚᱣᱟᱜ ᱥᱛᱷᱤᱛᱤ ᱯᱚᱨᱤᱥᱛᱷᱤᱛᱤ, ᱛᱤᱱᱟᱹᱜ ᱫᱚᱞᱤᱛ, ᱛᱤᱱᱟᱹᱜ ᱟᱹᱫᱤᱵᱟᱹᱥᱤ, ᱦᱚᱨᱤᱡᱚᱱ, ᱛᱤᱱᱟᱹᱜ ᱢᱮᱱᱟᱜ ᱵᱚᱱᱟ, ᱛᱤᱱᱟᱹᱜ ᱪᱷᱳᱴᱟ ᱡᱟᱛ ᱢᱮᱱᱟᱜ ᱵᱚᱱᱟ, ᱟᱹᱰᱤ ᱟᱸᱴ ᱠᱚ ᱯᱟᱨᱮᱥᱟᱱᱮᱫ ᱵᱚᱱᱟ ᱦᱟᱨ ᱡᱟᱭᱜᱟ ᱜᱮ᱾ ᱟᱠᱚᱣᱟᱜ ᱠᱟᱢ ᱠᱚ ᱩᱰᱩᱠ ᱞᱮᱠᱷᱟᱱ ᱟᱵᱚ ᱪᱤᱞᱤ ᱦᱚᱸ ᱵᱟᱠᱚ ᱵᱩᱡᱷᱟᱹᱣ ᱵᱚᱱᱟ᱾ ᱟᱫᱚ ᱟᱹᱰᱤ ᱟᱹᱰᱤ ᱠᱩᱨᱩᱢᱩᱴᱩ ᱢᱮᱱᱟᱜᱼᱟ ᱥᱮ ᱟᱹᱰᱤ ᱟᱹᱰᱤ ᱡᱳᱨᱥᱳᱨ ᱠᱚ ᱞᱟᱜᱟᱣ ᱠᱟᱱᱟ ᱡᱷᱟᱲᱠᱷᱚᱸᱰ ᱢᱩᱠᱛᱤ ᱢᱳᱨᱪᱟ ᱥᱮ ᱤᱱᱰᱤᱭᱟ ᱜᱟᱴᱵᱟᱱᱫᱷᱚᱱ ᱥᱚᱨᱠᱟᱨ ᱵᱮᱱᱟᱣ ᱞᱟᱹᱜᱤᱫ᱾ ᱟᱨ ᱱᱚᱛᱮ ᱟᱵᱚ ᱵᱚᱱ ᱧᱮᱞᱮᱫ ᱠᱚᱣᱟ ᱵᱤᱡᱮᱯᱤ ᱨᱮᱱ ᱦᱚᱸ ᱯᱩᱨᱟᱹ ᱞᱟᱹᱴᱩ ᱞᱟᱹᱴᱩ ᱱᱮᱛᱟ ᱱᱤᱛᱚᱜ ᱡᱷᱟᱲᱠᱷᱚᱸᱰ ᱨᱮ ᱯᱨᱚᱪᱟᱨ ᱞᱟᱹᱜᱤᱫ ᱠᱚ ᱦᱤᱡᱩᱜ ᱠᱟᱱᱟ᱾ ᱟᱨ ᱢᱟᱱᱮ ᱡᱷᱟᱲᱠᱷᱚᱸᱰ ᱢᱩᱠᱛᱤ ᱢᱳᱨᱪᱟ, ᱡᱟᱦᱟᱸᱭ ᱫᱚ ᱦᱮᱢᱚᱱᱛ ᱥᱚᱨᱠᱟᱨ ᱵᱤᱨᱳᱫᱷ ᱨᱮ ᱯᱩᱨᱟᱹ ᱠᱚ ᱨᱚᱲᱮᱫ ᱠᱟᱱᱟ᱾ ᱟᱨ ᱟᱵᱚᱨᱮᱱ ᱱᱮᱛᱟ ᱠᱚ, ᱡᱷᱟᱲᱠᱷᱚᱸᱰ ᱢᱩᱠᱛᱤ ᱢᱳᱨᱪᱟ ᱨᱮᱱ ᱛᱤᱱᱟᱹᱜ ᱟᱹᱫᱤᱵᱟᱹᱥᱤ ᱱᱮᱛᱟ ᱵᱤᱡᱮᱯᱤ ᱨᱮᱠᱚ ᱥᱮᱱ ᱠᱟᱱᱟ, ᱩᱱᱠᱩ ᱦᱚᱸ ᱡᱮᱮᱢᱮᱢ ᱵᱤᱨᱳᱫᱷ ᱯᱩᱨᱟᱹ ᱠᱚ ᱨᱚᱲ ᱮᱫᱟ᱾ ᱟᱫᱚ ᱱᱩᱠᱩ ᱵᱚᱠᱟ ᱫᱚ ᱪᱮᱫ ᱮᱢ ᱢᱮᱛᱟ ᱠᱚᱣᱟ? ᱪᱟᱢᱯᱟᱭ ᱥᱚᱨᱮᱱ ᱛᱤᱱᱟᱹᱜ ᱵᱚᱠᱟ ᱢᱮᱱᱟᱭᱟ᱾ ᱟᱢ ᱡᱚᱠᱷᱚᱱ ᱱᱚᱣᱟ ᱨᱮ ᱡᱷᱟᱲᱠᱷᱚᱸᱰ ᱢᱩᱠᱛᱤ ᱢᱳᱨᱪᱟ ᱨᱮ ᱮᱦᱚᱵ ᱠᱷᱚᱱ ᱮᱢ ᱛᱟᱦᱮᱸ ᱠᱟᱱᱟ, ᱟᱱᱫᱳᱞᱚᱱ ᱠᱮᱫᱟᱢ, ᱡᱷᱟᱲᱠᱷᱚᱸᱰ ᱨᱟᱡᱽ ᱮᱢ ᱟᱞᱟᱜᱽ ᱠᱮᱫᱟ, ᱱᱤᱛᱚᱜ ᱮᱴᱟᱜ ᱨᱮᱢ ᱪᱟᱞᱟᱣ ᱮᱱ ᱠᱷᱟᱱ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱥᱤᱠᱟᱭᱚᱛ ᱮᱢ ᱨᱚᱲ ᱮᱫᱟ᱾ ᱟᱫᱚ ᱱᱚᱣᱟ ᱥᱤᱠᱟᱭᱚᱛ ᱨᱚᱲ ᱠᱟᱛᱮ ᱫᱚ ᱟᱢᱟᱜ ᱫᱚ ᱪᱮᱫ ᱯᱷᱟᱭᱫᱟᱭ ᱮᱢᱟᱢᱟ? ᱦᱩᱭ ᱫᱟᱲᱮᱭᱟᱜᱼᱟ ᱟᱢ ᱵᱟᱢ ᱛᱟᱦᱮᱸ ᱫᱟᱲᱮᱭᱟᱜᱼᱟ ᱵᱤᱡᱮᱯᱤ ᱨᱮ, ᱡᱟᱹᱥᱛᱤ ᱫᱤᱱ ᱵᱟᱢ ᱴᱤᱠᱟᱹᱣᱟ᱾ ᱪᱮᱫᱟᱜ ᱚᱸᱰᱮ ᱡᱚᱠᱷᱚᱱ ᱟᱢᱟᱜ ᱵᱮᱢᱟᱱᱚᱛ ᱦᱩᱭᱩᱜᱼᱟ, ᱟᱢ ᱠᱚ ᱦᱟᱱᱛᱮ ᱱᱟᱛᱮ ᱠᱷᱚᱡ ᱠᱚ ᱠᱚᱥᱴᱚ ᱢᱮᱭᱟ, ᱟᱢ ᱱᱤᱦᱟᱹᱛᱤ ᱟᱢ ᱚᱸᱰᱮ ᱠᱷᱚᱡ ᱮᱢ ᱫᱟᱹᱲ ᱩᱰᱩᱠᱚᱜᱼᱟ᱾ ᱟᱫᱚ ᱱᱚᱝᱠᱟ ᱞᱮᱠᱟᱛᱮ ᱚᱱᱟᱛᱮ ᱟᱯᱱᱟᱨ ᱡᱟᱹᱛᱤ ᱡᱟᱦᱟᱸᱴᱟᱜ ᱠᱟᱱᱟ, ᱚᱱᱟ ᱨᱮᱭᱟᱜ ᱯᱟᱨᱴᱤ ᱨᱮᱭᱟᱜ ᱵᱤᱨᱳᱫᱷ ᱠᱟᱛᱮ ᱫᱚ ᱠᱳᱱᱳ ᱯᱷᱟᱭᱫᱟ ᱫᱚ ᱵᱟᱹᱱᱩᱜᱼᱟ᱾ ᱟᱨ ᱵᱤᱡᱮᱯᱤ ᱫᱚ ᱟᱵᱚ ᱵᱚᱱ ᱵᱟᱲᱟᱭ ᱜᱮᱭᱟ, ᱛᱤᱥ ᱦᱚᱸ ᱵᱟᱠᱚ ᱟᱯᱱᱟᱨᱚᱜᱼᱟ᱾ ᱚᱱᱟ ᱫᱚ ᱢᱤᱫᱴᱮᱱ ᱵᱟᱡᱽᱨᱟᱝ ᱫᱚᱞ ᱜᱨᱩᱯ ᱠᱟᱱᱟᱭ᱾ ᱩᱱᱤ ᱫᱚ ᱵᱤᱥᱮᱥ ᱠᱟᱛᱮ ᱱᱤᱛᱚᱜ ᱪᱮᱫ ᱠᱚ ᱢᱮᱱᱟ, ᱫᱷᱚᱨᱚᱢ ᱨᱮᱭᱟᱜ ᱜᱮ ᱯᱨᱚᱪᱟᱨ᱾ ᱟᱨ ᱟᱵᱚ ᱵᱚᱱ ᱧᱮᱞ ᱮᱫᱟ, ᱵᱤᱡᱮᱯᱤ ᱨᱮᱱ ᱛᱤᱱᱟᱹᱜ ᱱᱮᱛᱟ ᱠᱚ ᱦᱤᱡᱩᱜ ᱠᱟᱱᱟ, ᱢᱤᱫᱴᱮᱱ ᱦᱚᱸ ᱵᱤᱠᱟᱥ ᱥᱮ ᱨᱳᱡᱽᱜᱟᱨ ᱱᱚᱣᱟ ᱠᱚᱫᱚ ᱵᱟᱠᱚ ᱠᱟᱛᱷᱟᱭᱮᱫᱟ, ᱠᱷᱟᱹᱞᱤ ᱮᱴᱟᱜ ᱮᱴᱟᱜ ᱜᱮᱠᱚ ᱠᱟᱛᱷᱟᱭᱮᱫᱟ᱾ ᱟᱨ ᱟᱵᱚ ᱛᱤᱱᱟᱹᱜ ᱱᱚᱣᱟ ᱡᱷᱟᱲᱠᱷᱚᱸᱰ ᱨᱮᱱ ᱦᱚᱲ ᱢᱮᱱᱟᱜ ᱵᱚᱱᱟ ᱥᱮ ᱡᱷᱟᱲᱠᱷᱚᱸᱰ ᱨᱮᱱ ᱛᱤᱱᱟᱹᱜ ᱵᱷᱳᱴᱟᱨ ᱢᱮᱱᱟᱜ ᱵᱚᱱᱟ, ᱟᱵᱚ ᱠᱷᱟᱹᱞᱤ ᱠᱚ ᱛᱟᱯᱟᱢ ᱦᱚᱪᱚ ᱨᱮᱭᱟᱜ ᱠᱚ ᱠᱩᱨᱩᱢᱩᱴᱩᱭᱮᱫᱟ᱾ ᱡᱟᱹᱛᱤ, ᱫᱷᱚᱨᱚᱢ, ᱱᱚᱣᱟ ᱠᱚ ᱦᱤᱱᱫᱩ, ᱢᱩᱥᱞᱤᱢ, ᱥᱤᱠᱷ, ᱤᱥᱟᱭ, ᱱᱚᱣᱟ ᱠᱚ ᱵᱟᱠᱷᱨᱟ ᱛᱮᱜᱮ ᱡᱟᱹᱥᱛᱤ ᱠᱚ ᱵᱷᱟᱥᱚᱱ ᱫᱟ᱾ ᱟᱫᱚ ᱱᱚᱣᱟ ᱠᱚ ᱵᱷᱟᱥᱚᱱ ᱠᱟᱛᱮ ᱟᱵᱚ ᱡᱮᱢᱚᱱ ᱵᱚᱱ ᱞᱟᱹᱲᱦᱟᱹᱭᱚᱜ, ᱞᱟᱹᱲᱦᱟᱹᱭ ᱠᱟᱛᱮ ᱵᱚᱱ ᱪᱷᱤᱝ ᱪᱷᱟᱹᱛᱩᱨᱚᱜ, ᱦᱟᱱᱛᱮ ᱱᱟᱛᱮ ᱵᱷᱳᱴ ᱦᱟᱹᱴᱤᱧᱚᱜ ᱟᱨ ᱵᱤᱡᱮᱯᱤ ᱟᱨᱟᱢ ᱛᱮ ᱩᱰᱩᱠᱚᱜ, ᱱᱚᱜᱼᱚᱭ ᱱᱚᱣᱟ ᱢᱟᱠᱥᱚᱫ ᱠᱟᱱ ᱛᱟᱠᱚᱣᱟ᱾ ᱟᱫᱚ ᱱᱚᱣᱟ ᱠᱚᱜᱮ ᱧᱮᱞ ᱦᱩᱭᱩᱜ ᱛᱟᱵᱚᱱᱟ᱾ ᱟᱨ ᱱᱚᱝᱠᱟᱛᱮ ᱟᱵᱚ ᱫᱚ ᱵᱷᱳᱴ ᱟᱵᱚᱱ᱾ ᱛᱚ ᱱᱮᱥᱟᱜ ᱪᱩᱱᱟᱣ ᱫᱚ ᱟᱹᱰᱤ ᱜᱮ ᱠᱟᱸᱴᱮ ᱠᱤ ᱴᱟᱠᱠᱟᱨ ᱜᱮ ᱦᱩᱭᱩᱜᱼᱟ ᱯᱟᱥᱮᱡ, ᱟᱨ ᱟᱹᱰᱤ ᱢᱟᱡᱮᱫᱟᱨ ᱦᱚᱸ ᱦᱩᱭᱩᱜᱼᱟ᱾ ᱧᱮᱞᱮᱭᱟᱵᱚᱱ ᱦᱮᱢᱚᱱᱛ ᱥᱚᱨᱠᱟᱨ ᱯᱷᱤᱨ ᱥᱮ ᱵᱮᱱᱟᱣ ᱫᱟᱲᱮᱭᱟᱜ ᱠᱟᱱᱟ ᱥᱮ ᱵᱟᱝ ᱫᱚᱵᱟᱨᱟ᱾ ᱤᱱᱰᱤᱭᱟ ᱜᱟᱴᱵᱚᱱᱫᱷᱚᱱ ᱛᱤᱱᱟᱹᱜ ᱫᱟᱲᱮ ᱢᱮᱱᱟᱜᱼᱟ, ᱟᱵᱚ ᱵᱚᱱ ᱧᱮᱞᱮ ᱠᱟᱱᱟ᱾ ᱧᱮᱞ ᱠᱮᱫᱟ ᱵᱚᱱ ᱥᱮᱵᱚᱱ ᱵᱟᱲᱟᱭᱮᱫ ᱠᱟᱱᱟ, ᱥᱳᱥᱟᱞ ᱢᱤᱰᱤᱭᱟ ᱨᱮ ᱟᱹᱰᱤ ᱜᱟᱱ ᱪᱟᱨᱪᱟᱜ ᱠᱟᱱᱟ, ᱟᱹᱰᱤ ᱜᱟᱱ ᱵᱷᱟᱭᱨᱟᱞᱚᱜ ᱠᱟᱱᱟ ᱢᱤᱫᱴᱮᱱ ᱵᱷᱤᱰᱤᱭᱳ, ᱡᱟᱦᱟᱸ ᱫᱚ ᱥᱤᱛᱟ ᱥᱚᱨᱮᱱᱟᱜ᱾ ᱥᱤᱛᱟ ᱥᱚᱨᱮᱱ ᱚᱠᱟ ᱞᱮᱠᱟ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱩᱰᱩᱠ ᱮᱱᱟᱭ, ᱩᱰᱩᱠ ᱠᱟᱛᱮ ᱵᱤᱡᱮᱯᱤ ᱨᱮ ᱥᱮᱞᱮᱫ ᱮᱱᱟ, ᱥᱟᱢᱤᱞ ᱮᱱᱟᱭ, ᱟᱨ ᱱᱤᱛᱚᱜ ᱫᱚ ᱡᱟᱢᱛᱟᱲᱟ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ᱾ ᱚᱸᱰᱮ ᱵᱤᱫᱷᱟᱭᱚᱠ ᱠᱟᱱᱟᱭ, ᱢᱮᱱᱠᱷᱟᱱ ᱯᱨᱚᱪᱟᱨ ᱯᱨᱚᱥᱟᱨ ᱡᱚᱵ ᱦᱚᱲ ᱟᱛᱳ ᱥᱮᱫ ᱮ ᱪᱟᱞᱟᱣ ᱞᱮᱱᱟᱭ, ᱛᱚᱵᱮ ᱚᱸᱰᱮ ᱟᱹᱰᱤ ᱜᱟᱱ ᱠᱚ ᱵᱮᱤᱡᱽᱡᱚᱛ ᱠᱮᱫᱮᱭᱟ᱾ ᱚᱸᱰᱮ ᱠᱚ ᱠᱩᱞᱤᱭᱮᱫᱮᱭᱟ ᱥᱟᱣᱟᱞ ᱯᱟᱨ ᱥᱟᱣᱟᱞ ᱡᱮ, ᱟᱢ ᱫᱚ ᱟᱢ ᱦᱚᱧᱦᱟᱨ ᱢᱮ ᱴᱷᱮᱡ ᱠᱷᱚᱡ ᱪᱮᱫᱟᱜ ᱮᱢ ᱫᱟᱹᱲ ᱠᱮᱫᱟ? ᱟᱢ ᱪᱤᱠᱟᱹᱭᱮᱢ ᱫᱟᱹᱲ ᱠᱮᱫᱟ? ᱟᱨ ᱟᱞᱮ ᱫᱚ ᱟᱜᱼᱥᱟᱨ ᱪᱷᱟᱲᱟ ᱠᱟᱛᱮ ᱮᱴᱟᱜ ᱥᱮᱫ ᱵᱟᱞᱮ ᱵᱷᱳᱴᱟ᱾ ᱛᱚ ᱚᱸᱰᱮ ᱚᱠᱟ ᱞᱮᱠᱟ ᱩᱱᱤᱭᱮ ᱥᱟᱢᱡᱷᱟᱣᱮᱫ ᱠᱚᱣᱟᱭ, ᱵᱚᱞᱮ ᱟᱜᱼᱥᱟᱨ ᱢᱟ ᱢᱮᱱᱟᱜ ᱜᱮ ᱵᱟᱹᱱᱩᱜ ᱱᱚᱣᱟ ᱵᱤᱫᱷᱟᱱ ᱥᱚᱵᱷᱟ ᱪᱩᱱᱟᱣ ᱨᱮᱢᱟ, ᱚᱠᱟ ᱨᱮᱯᱮ ᱵᱷᱳᱴᱟ? ᱟᱜᱼᱥᱟᱨ ᱵᱚᱫᱞᱤ ᱫᱚ ᱤᱧ ᱜᱮᱠᱚ ᱠᱩᱞ ᱟᱠᱟᱫᱤᱧᱟ, ᱟᱨ ᱟᱯᱮ ᱫᱚ ᱵᱟᱦᱟ ᱪᱷᱟᱯ ᱨᱮᱜᱮ ᱵᱷᱳᱴ ᱯᱮ, ᱱᱚᱝᱠᱟᱭ ᱵᱩᱡᱷᱟᱹᱣᱮᱫ ᱠᱚᱣᱟ ᱚᱸᱰᱮᱱ ᱠᱚ ᱜᱚᱜᱚ ᱦᱚᱲ ᱚᱱᱟ ᱟᱛᱳ ᱨᱮᱱ᱾ ᱢᱮᱱᱠᱷᱟᱱ ᱚᱱᱠᱟ ᱵᱩᱡᱷᱟᱹᱣ ᱠᱟᱛᱮ ᱨᱮ ᱦᱚᱲ ᱫᱚ ᱱᱤᱛᱚᱜ ᱫᱚ ᱤᱱᱟᱹᱜ ᱫᱩᱸᱫᱷᱤ ᱥᱮ ᱵᱚᱠᱟ ᱥᱮ ᱵᱩᱲᱵᱟᱹᱠ ᱫᱚ ᱵᱟᱹᱱᱩᱜ ᱟᱠᱟᱫ ᱠᱚᱣᱟ᱾ ᱚᱸᱰᱮ ᱠᱚ ᱵᱟᱲᱟᱭ ᱜᱮᱭᱟ ᱤᱱᱰᱤᱭᱟ ᱜᱟᱛᱵᱟᱱᱫᱷᱚᱱ ᱨᱮ ᱢᱮᱱᱟᱜᱼᱟ, ᱡᱷᱟᱲᱠᱷᱚᱸᱰ ᱢᱩᱠᱛᱤ ᱢᱳᱨᱪᱟ, ᱦᱟᱛ ᱪᱷᱟᱯ ᱨᱮᱜᱮ ᱞᱮ ᱵᱷᱳᱴᱟ᱾ ᱟᱫᱚ ᱩᱱᱤ ᱫᱚᱭ ᱢᱮᱛᱟᱣ ᱠᱚ ᱠᱟᱱᱟ, ᱤᱧ ᱜᱮᱠᱚ ᱠᱩᱞ ᱟᱠᱟᱫᱤᱧᱟ, ᱟᱢ ᱫᱚ ᱵᱤᱡᱮᱯᱤ ᱠᱩᱞ ᱟᱠᱟᱫ ᱢᱮᱭᱟ, ᱡᱷᱟᱲᱠᱷᱚᱸᱰ ᱢᱩᱠᱛᱤ ᱢᱳᱨᱪᱟ ᱥᱮ ᱤᱱᱰᱤᱭᱟ ᱜᱟᱴᱵᱟᱱᱫᱷᱚᱱ ᱛᱚ ᱵᱟᱭ ᱠᱩᱞ ᱟᱠᱟᱫ ᱢᱮᱭᱟ᱾ ᱟᱫᱚ ᱚᱱᱮ ᱚᱱᱠᱟ ᱠᱩᱨᱩᱢᱩᱴᱩ ᱞᱮᱜᱟᱭᱮᱫᱟ, ᱢᱮᱱᱠᱷᱟᱱ ᱚᱸᱰᱮ ᱠᱷᱚᱡ ᱩᱱᱤ ᱠᱚ ᱞᱟᱜᱟ ᱠᱮᱫᱮᱭᱟ᱾ ᱥᱮᱛᱟ ᱫᱚ ᱥᱮᱛᱟ ᱵᱮᱱᱟᱣ ᱠᱟᱛᱮ ᱠᱚ ᱞᱟᱜᱟ ᱜᱚᱫ ᱠᱟᱫᱮᱭᱟ᱾ ᱟᱨ ᱪᱮᱫ ᱞᱮᱠᱟᱜ ᱠᱟᱱᱟᱭ ᱦᱟᱸᱜ, ᱡᱤᱛᱟᱹᱜ ᱠᱟᱱᱟᱭ ᱥᱮ ᱵᱟᱭ ᱡᱤᱛᱟᱹᱜ ᱠᱟᱱᱟᱭ, ᱚᱱᱟ ᱫᱚ ᱵᱟᱵᱚᱱ ᱵᱟᱲᱟᱭᱟ᱾ ᱡᱩᱫᱤ ᱚᱱᱟ ᱮᱨᱤᱭᱟ ᱨᱮᱱ ᱥᱮ ᱚᱱᱟ ᱵᱤᱫᱷᱟᱱ ᱥᱚᱵᱷᱟ ᱪᱷᱮᱛᱨᱚ ᱨᱮᱱ ᱦᱚᱲ ᱡᱩᱫᱤ ᱠᱚ ᱜᱚᱲᱚᱣᱟᱭ ᱠᱷᱟᱡ, ᱯᱩᱨᱟᱹᱯᱩᱨᱤ ᱡᱤᱛᱟᱹᱜ ᱜᱮᱭᱟ, ᱟᱨ ᱦᱚᱲ ᱵᱟᱠᱚ ᱜᱚᱲᱚᱣᱟᱭ ᱠᱷᱟᱡ ᱫᱚ ᱵᱟᱭ ᱡᱤᱛᱟᱹᱜᱼᱟ᱾ ᱟᱫᱚ ᱟᱵᱚᱨᱮᱱ ᱦᱚᱲ ᱛᱤᱱᱟᱹᱜ ᱩᱱᱤ ᱠᱚ ᱯᱟᱹᱛᱭᱟᱹᱣᱟᱭ ᱠᱟᱱᱟ, ᱚᱱᱟ ᱫᱚ ᱚᱱᱟ ᱪᱷᱮᱛᱨᱚ ᱨᱮᱱ ᱦᱚᱲ ᱜᱮᱠᱚ ᱵᱟᱲᱟᱭ ᱫᱟᱲᱮᱭᱟᱜᱼᱟ᱾ ᱟᱨ ᱱᱚᱝᱠᱟᱛᱮ ᱩᱱᱠᱩ ᱜᱮᱠᱚ ᱵᱟᱲᱟᱭᱟ ᱟᱨ ᱩᱱᱠᱩ ᱜᱮᱠᱚ ᱜᱚᱲᱚᱣᱟᱭᱟ᱾ ᱟᱨ ᱱᱚᱛᱮ ᱡᱳᱨᱥᱳᱨᱮ ᱞᱟᱜᱟᱣ ᱠᱟᱱᱟ᱾ ᱟᱫᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱤᱧ ᱞᱟᱹᱭ ᱠᱮᱫ ᱛᱟᱵᱚᱱᱟ ᱪᱷᱟᱹᱴ ᱯᱚᱨᱚᱵᱽ ᱵᱟᱠᱷᱨᱟ᱾ ᱟᱨ ᱪᱷᱟᱹᱴ ᱯᱚᱨᱚᱵᱽ ᱫᱚ ᱦᱤᱱᱫᱩᱣᱟᱜ ᱠᱟᱱᱟ᱾ ᱟᱨ ᱟᱹᱰᱤ ᱜᱟᱱ ᱵᱚᱱ ᱜᱟᱞᱢᱟᱨᱟᱣ ᱮᱱᱟ, ᱠᱤᱪᱷᱩ ᱜᱟᱱ ᱯᱷᱳᱱ ᱦᱤᱡᱩᱜ ᱠᱟᱱᱟ ᱞᱟᱦᱟ ᱨᱮᱜᱮ, ᱟᱫᱚ ᱤᱧᱤᱧ ᱠᱩᱨᱩᱢᱩᱴᱩᱭᱮᱫᱟ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ ᱱᱟᱦᱟᱜ᱾ ᱟᱨᱦᱚᱸ ᱵᱚᱱ ᱜᱟᱞᱢᱟᱨᱟᱜᱼᱟ ᱥᱮ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱟᱨ ᱟᱞᱮᱭᱟᱜ ᱡᱟᱦᱟᱸ ᱥᱚᱨᱴ ᱯᱷᱤᱞᱢ ᱠᱚ ᱛᱮᱭᱟᱨ ᱟᱠᱟᱱ, ᱚᱱᱟ ᱫᱚ ᱦᱟᱸᱜ ᱟᱹᱰᱤ ᱞᱚᱜᱚᱱ ᱜᱮᱞᱮ ᱥᱟᱯᱲᱟᱣ ᱟᱠᱟᱫᱟ ᱥᱮ ᱞᱚᱜᱚᱱ ᱜᱮᱞᱮ ᱦᱤᱡᱩᱜ ᱠᱟᱱᱟ ᱱᱟᱦᱟᱜ᱾ ᱛᱚ ᱞᱟᱭᱤᱵᱷ ᱨᱤᱧ ᱛᱟᱦᱮᱸ ᱞᱮᱱᱟ, ᱢᱤᱫᱴᱮᱱ ᱯᱷᱳᱱ ᱦᱮᱡ ᱠᱟᱱ ᱛᱟᱦᱮᱱᱟ᱾ ᱪᱮᱫ ᱮᱢ ᱢᱮᱱᱟ, ᱞᱟᱦᱟ ᱨᱮᱜᱮ ᱠᱚ ᱯᱷᱳᱱᱮᱫ ᱠᱟᱱᱟ᱾ ᱟᱫᱚ ᱜᱟᱛᱮ ᱠᱚ, ᱱᱚᱜᱼᱚᱭ ᱱᱚᱝᱠᱟᱛᱮ ᱟᱵᱚᱣᱟᱜ ᱠᱟᱛᱷᱟ ᱠᱚ ᱫᱚ ᱛᱟᱦᱮᱸ ᱠᱟᱱᱟ ᱛᱮᱦᱮᱧᱟᱜ ᱱᱚᱣᱟ ᱞᱟᱭᱤᱵᱷ ᱥᱮᱥᱚᱱ ᱨᱮᱫᱚ᱾ ᱟᱨ ᱵᱤᱥᱮᱥ ᱠᱟᱛᱮ ᱦᱩᱭ ᱫᱟᱲᱮᱭᱟᱜᱼᱟ ᱴᱟᱭᱤᱢ ᱵᱟᱹᱧ ᱥᱟᱵ ᱫᱟᱲᱮᱭᱟᱜ ᱠᱟᱱᱟ, ᱚᱱᱟᱛᱮ ᱰᱷᱮᱨ ᱦᱚᱲ ᱵᱟᱯᱮ ᱧᱮᱞᱮᱫ ᱛᱤᱧᱟᱹ ᱞᱟᱭᱤᱵᱷ ᱨᱮ, ᱵᱟᱯᱮ ᱡᱩᱲᱟᱜ ᱠᱟᱱ ᱛᱟᱵᱚᱱᱟ᱾ ᱟᱫᱚ ᱴᱟᱭᱤᱢ ᱪᱮᱧᱡᱽ ᱦᱩᱭᱩᱜᱼᱟ ᱦᱟᱸᱜ, ᱴᱟᱭᱤᱢ ᱪᱮᱧᱡᱽ ᱞᱮᱠᱷᱟᱡ ᱜᱮ ᱵᱷᱟᱞᱮ ᱫᱚ ᱦᱩᱭᱩᱜᱼᱟ᱾ ᱩᱥᱟᱹᱨᱟ ᱧᱚᱜ ᱛᱷᱚᱲᱟ ᱞᱟᱭᱤᱵᱷ ᱥᱮᱥᱚᱱ ᱨᱤᱧ ᱦᱤᱡᱩᱜ ᱛᱟᱵᱚᱱᱟ᱾ ᱛᱚ ᱛᱮᱦᱮᱧᱟᱜ ᱱᱚᱣᱟ ᱞᱟᱭᱤᱵᱷ ᱥᱮᱥᱚᱱ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱥᱟᱱᱟᱢ ᱠᱚᱜᱮ ᱛᱮᱦᱮᱧᱟᱜ ᱱᱚᱣᱟ ᱞᱟᱭᱤᱵᱷ ᱥᱮᱥᱚᱱ ᱨᱮ ᱟᱭᱢᱟ ᱟᱭᱢᱟ ᱥᱟᱨᱦᱟᱣ, ᱛᱤᱱᱟᱹᱜ ᱦᱚᱲ ᱯᱮ ᱥᱮᱞᱮᱫ ᱮᱱᱟ᱾ ᱟᱨ ᱢᱟ ᱛᱚᱵᱮ ᱮᱸᱰᱮᱠᱷᱟᱱ ᱤᱧ ᱥᱮᱫ ᱠᱷᱚᱱ ᱢᱩᱪᱟᱹᱫ ᱡᱚᱦᱟᱨ᱾